ᱞᱟᱹᱭ ᱟᱯᱮ ᱠᱟᱹᱱᱟᱹᱧ ᱵᱚᱭᱦᱟ ᱟᱯᱮ ᱠᱚ ᱥᱟᱱᱟᱢ, ᱞᱟᱹᱭ ᱟᱯᱮ ᱠᱟᱹᱱᱟᱹᱧ ᱵᱚᱭᱦᱟ ᱟᱯᱮ ᱠᱚ ᱥᱟᱱᱟᱢ, ᱫᱚᱝ ᱞᱟᱜᱽᱲᱮ ᱢᱤᱪᱷᱟᱹ ᱜᱮᱭᱟ ᱵᱮᱜᱚᱨ ᱛᱤᱨᱭᱳ ᱵᱟᱱᱟᱢ᱾ ᱨᱩᱯ ᱨᱮᱭᱟᱜ ᱜᱷᱚᱢᱚᱸᱰ ᱵᱚᱭᱦᱟ ᱟᱞᱚ ᱥᱮᱭᱮᱢ ᱩᱫᱩᱜ, ᱨᱩᱯ ᱨᱮᱭᱟᱜ ᱜᱷᱚᱢᱚᱸᱰ ᱵᱚᱭᱦᱟ ᱟᱞᱚ ᱥᱮᱭᱮᱢ ᱩᱫᱩᱜ, ᱫᱷᱚᱨᱚᱢ ᱟᱹᱨᱤᱪᱟᱹᱞᱤ ᱵᱟᱢ ᱡᱚᱜᱟᱣ ᱞᱮᱨᱮ, ᱢᱤᱪᱷᱟᱹ ᱜᱮᱛᱟᱢᱟ ᱢᱟᱱᱣᱟ ᱦᱚᱯᱚᱱ ᱡᱟᱱᱟᱢ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱜᱤᱫᱽᱨᱟᱹ ᱡᱚᱱᱚᱢᱚᱜ ᱠᱷᱚᱡ ᱞᱟᱦᱟᱨᱮ ᱪᱟᱸᱫᱚ ᱵᱚᱸᱜᱟᱭ ᱢᱮᱛᱟᱭ ᱠᱟᱱᱟ ᱡᱮ, "ᱤᱧ ᱫᱚ ᱚᱱᱟ ᱫᱩᱱᱤᱭᱟᱹ ᱛᱮᱫᱚ ᱟᱞᱚᱢ ᱠᱩᱞ ᱠᱟᱹᱧᱟ, ᱪᱮᱫᱟᱜ ᱥᱮ ᱛᱮ ᱚᱱᱟ ᱫᱩᱱᱤᱭᱟᱹ ᱨᱮᱫᱚ ᱟᱹᱰᱤ ᱵᱟᱹᱲᱤᱡ ᱦᱚᱲ ᱢᱮᱱᱟᱜ ᱠᱚᱣᱟ, ᱟᱹᱰᱤ ᱵᱚᱫᱢᱟᱥ ᱦᱚᱲ ᱢᱮᱱᱟᱜ ᱠᱚᱣᱟ, ᱞᱟᱹᱲᱦᱟᱹᱭ ᱦᱩᱭᱩᱜᱼᱟ, ᱛᱟᱯᱟᱢ ᱦᱩᱭᱩᱜᱼᱟ, ᱡᱷᱚᱜᱽᱲᱟ ᱦᱩᱭᱩᱜᱼᱟ, ᱚᱱᱟᱛᱮ ᱤᱧ ᱫᱚ ᱚᱱᱟ ᱫᱩᱱᱤᱭᱟᱹ ᱫᱚ ᱵᱟᱹᱧ ᱪᱟᱞᱟᱜᱼᱟ ᱟᱨ ᱟᱞᱚᱢ ᱠᱩᱞ ᱠᱟᱹᱧᱟ᱾" ᱟᱨ ᱱᱚᱝᱠᱟ ᱢᱮᱱ ᱠᱟᱛᱮ ᱩᱱᱤ ᱜᱤᱫᱽᱨᱟᱹᱭ ᱫᱩᱲᱩᱵ ᱛᱷᱤᱨ ᱮᱱᱟ᱾ ᱟᱫᱚ ᱵᱚᱭᱦᱟ, ᱪᱟᱸᱫᱚ ᱵᱚᱸᱜᱟ ᱱᱚᱣᱟ ᱫᱩᱱᱤᱭᱟᱹ ᱨᱮᱭᱟᱜ ᱥᱨᱤᱥᱴᱤ ᱱᱤᱭᱚᱢ ᱚᱱᱩᱥᱟᱨ ᱟᱭᱢᱟᱭ ᱵᱩᱡᱷᱟᱹᱣ ᱫᱮᱭᱟ ᱩᱱᱤ ᱜᱤᱫᱽᱨᱟᱹ, ᱟᱭᱢᱟᱭ ᱵᱩᱡᱷᱟᱹᱣ ᱫᱮᱭᱟ, ᱟᱨ ᱢᱩᱪᱟᱹᱫ ᱨᱮ ᱩᱱᱤ ᱜᱤᱫᱽᱨᱟᱹᱭ ᱦᱮᱸ ᱠᱮᱫᱟ᱾ ᱟᱫᱚ ᱵᱚᱭᱦᱟ, ᱩᱱ ᱥᱚᱢᱚᱭ ᱩᱱᱤ ᱜᱤᱫᱽᱨᱟᱹᱭ ᱢᱮᱱᱫᱟ, "ᱦᱟᱱᱟ ᱫᱩᱱᱤᱭᱟᱹ ᱛᱮ ᱡᱚᱠᱷᱚᱱᱮᱢ ᱠᱩᱞ ᱠᱟᱹᱧᱟ, ᱛᱚᱵᱮ ᱠᱷᱟᱱ ᱠᱟᱛᱷᱟ ᱮᱢᱟᱹᱧ ᱦᱩᱭᱩᱜ ᱛᱟᱢᱟ ᱡᱮ ᱤᱧ ᱥᱟᱞᱟᱜ ᱜᱮ ᱥᱟᱨᱟ ᱫᱤᱱᱮᱢ ᱛᱟᱦᱮᱱᱟ, ᱤᱧ ᱥᱟᱞᱟᱜ ᱜᱮ ᱥᱟᱨᱟ ᱫᱤᱱᱮᱢ ᱛᱟᱦᱮᱱᱟ᱾" ᱟᱫᱚ ᱩᱱ ᱥᱚᱢᱚᱭ ᱪᱟᱸᱫᱚ ᱵᱚᱸᱜᱟᱭ ᱢᱮᱱᱫᱟ, "ᱴᱷᱤᱠ ᱜᱮᱭᱟ ᱵᱮᱴᱟ, ᱟᱢ ᱪᱮᱫ ᱞᱮᱠᱟᱢ ᱢᱮᱱᱫᱟ ᱵᱟᱝ, ᱚᱱᱠᱟ ᱜᱮ ᱦᱩᱭᱩᱜᱼᱟ, ᱟᱢ ᱥᱟᱞᱟᱜ ᱜᱮ ᱥᱟᱨᱟ ᱫᱤᱱᱤᱧ ᱛᱟᱦᱮᱱᱟ᱾" ᱟᱫᱚ ᱩᱱ ᱥᱚᱢᱚᱭ ᱩᱱᱤ ᱜᱤᱫᱽᱨᱟᱹᱭ ᱢᱮᱱᱫᱟ, "ᱪᱤᱠᱟᱹᱧ ᱯᱟᱹᱛᱭᱟᱹᱜᱼᱟ ᱡᱮ ᱤᱧ ᱥᱟᱞᱟᱜ ᱜᱮ ᱢᱮᱱᱟᱢᱟ ᱟᱢ?" ᱟᱫᱚ ᱩᱱ ᱥᱚᱢᱚᱭ ᱪᱟᱸᱫᱚ ᱵᱚᱸᱜᱟᱭ ᱢᱮᱛᱟᱭ ᱠᱟᱱᱟ ᱩᱱᱤ ᱜᱤᱫᱽᱨᱟᱹ ᱡᱮ, "ᱢᱮᱫ ᱮᱢ ᱡᱟᱹᱯᱤᱫ ᱞᱮᱠᱷᱟᱡ ᱜᱮ ᱟᱢ ᱥᱟᱢᱟᱝ ᱨᱮ ᱵᱟᱨ ᱡᱚᱲᱟ ᱡᱟᱸᱜᱟ ᱯᱟᱸᱡᱟᱢ ᱧᱮᱞ ᱧᱟᱢᱟ, ᱤᱱᱟᱹᱜ ᱨᱮᱜᱮ ᱵᱩᱡᱽ ᱢᱮ ᱡᱮ ᱪᱟᱸᱫᱚ ᱵᱚᱸᱜᱟ ᱤᱧ ᱥᱟᱶ ᱨᱮᱜᱮ ᱢᱮᱱᱟᱭᱟ᱾" ᱟᱫᱚ ᱵᱚᱭᱦᱟ, ᱱᱚᱝᱠᱟ ᱞᱟᱹᱭ ᱠᱟᱛᱮ ᱢᱤᱫ ᱜᱷᱟᱹᱲᱤ ᱵᱟᱫ ᱠᱷᱟᱡ ᱜᱮ ᱩᱱᱤ ᱜᱤᱫᱽᱨᱟᱹᱣᱟᱜ ᱱᱚᱣᱟ ᱫᱩᱱᱤᱭᱟᱹ ᱨᱮ ᱡᱚᱱᱚᱢ ᱦᱩᱭᱮᱱ ᱛᱟᱭᱟ᱾ ᱡᱚᱠᱷᱚᱱ ᱱᱚᱣᱟ ᱫᱩᱱᱤᱭᱟᱹ ᱨᱮ ᱦᱮᱡ ᱠᱟᱛᱮ ᱩᱱᱤ ᱜᱤᱫᱽᱨᱟᱹᱭ ᱦᱟᱨᱟ ᱵᱩᱨᱩᱭᱮᱱᱟ ᱵᱚᱭᱦᱟ, ᱛᱚᱵᱮ ᱠᱷᱟᱱ ᱪᱟᱸᱫᱚ ᱵᱚᱸᱜᱟ ᱡᱟᱦᱟᱸ ᱠᱟᱛᱷᱟᱭ ᱮᱢᱟᱣᱟᱫᱮ ᱛᱟᱦᱮᱱ ᱵᱟᱝ, ᱚᱱᱟ ᱫᱚ ᱥᱟᱱᱟᱢᱮ ᱦᱤᱲᱤᱧ ᱪᱟᱵᱟ ᱠᱮᱫᱟ, ᱥᱟᱱᱟᱢᱮ ᱦᱤᱲᱤᱧ ᱪᱟᱵᱟ ᱠᱮᱫᱟ᱾ ᱡᱚᱠᱷᱚᱱ ᱵᱚᱭᱦᱟ ᱩᱱᱤ ᱫᱩᱠ ᱟᱨ ᱛᱟᱠᱞᱤᱯ ᱯᱟᱲᱟᱣ ᱟᱫᱮᱭᱟ ᱵᱟᱝ, ᱟᱫᱚ ᱪᱟᱸᱫᱚ ᱵᱚᱸᱜᱟᱣᱟᱜ ᱠᱟᱛᱷᱟᱭ ᱫᱤᱥᱟᱹ ᱠᱮᱫᱟ᱾ ᱟᱫᱚ ᱩᱱ ᱥᱚᱢᱚᱭ ᱢᱮᱫ ᱮ ᱡᱟᱹᱯᱤᱫ ᱠᱮᱫ ᱛᱟᱭᱟ ᱟᱨ ᱢᱮᱫ ᱡᱟᱹᱯᱤᱫ ᱠᱟᱛᱮ ᱟᱡ ᱥᱟᱢᱟᱝ ᱨᱮ ᱧᱮᱞ ᱠᱮᱫᱟ ᱡᱮ ᱢᱤᱫ ᱡᱚᱲᱟ ᱜᱮ ᱡᱟᱸᱜᱟ ᱯᱟᱸᱡᱟ ᱧᱮᱞᱚᱜ ᱠᱟᱱᱟ᱾ ᱟᱫᱚ ᱵᱚᱭᱦᱟ, ᱩᱱ ᱥᱚᱢᱚᱭ ᱩᱱᱤ ᱦᱚᱲᱮ ᱢᱮᱱᱫᱟ ᱡᱮ, "ᱪᱟᱸᱫᱚ ᱵᱚᱸᱜᱟ ᱫᱚ ᱤᱧ ᱫᱚ ᱮᱲᱮ ᱠᱟᱛᱷᱟ ᱞᱟᱹᱭ ᱠᱟᱛᱮ, ᱮᱲᱮ ᱠᱟᱛᱷᱟ ᱮᱢ ᱠᱟᱛᱮ ᱱᱚᱣᱟ ᱫᱩᱱᱤᱭᱟᱹ ᱛᱮᱭ ᱠᱩᱞ ᱠᱟᱹᱫᱤᱧᱟ, ᱟᱨ ᱡᱚᱠᱷᱚᱱ ᱤᱧ ᱱᱤᱛᱚᱜ ᱫᱩᱠ ᱟᱨ ᱛᱟᱠᱞᱤᱯ ᱨᱤᱧ ᱯᱟᱲᱟᱣ ᱠᱟᱱᱟ, ᱫᱩᱠ ᱟᱨ ᱠᱚᱥᱴᱚ ᱨᱤᱧ ᱯᱟᱲᱟᱣ ᱠᱟᱱᱟ, ᱟᱨ ᱱᱤᱛ ᱜᱮ ᱤᱧ ᱵᱟᱭ ᱜᱚᱲᱚᱣᱟᱹᱧ ᱠᱟᱱᱟ᱾" ᱟᱫᱚ ᱵᱚᱭᱦᱟ, ᱱᱚᱝᱠᱟ ᱢᱮᱱ ᱠᱟᱛᱮ ᱩᱱᱤ ᱦᱚᱲ ᱱᱚᱣᱟ ᱫᱩᱱᱤᱭᱟᱹ ᱫᱚᱭ ᱵᱟᱹᱜᱤ ᱦᱚᱴᱚᱣᱟᱫᱟ᱾ ᱡᱚᱠᱷᱚᱱ ᱪᱟᱸᱫᱚ ᱵᱚᱸᱜᱟ ᱴᱷᱮᱡ ᱪᱟᱞᱟᱣ ᱛᱤᱭᱟᱹᱜ ᱠᱮᱫᱟ ᱵᱚᱭᱦᱟ, ᱟᱫᱚᱭ ᱢᱮᱛᱟᱭ ᱠᱟᱱᱟ, "ᱪᱟᱸᱫᱚ ᱵᱚᱸᱜᱟ, ᱤᱧ ᱫᱚ ᱪᱮᱫᱟᱜ ᱮᱢ ᱮᱲᱮ ᱠᱤᱫᱤᱧᱟ ᱱᱩᱱᱟᱹᱜ ᱫᱚ? ᱤᱧ ᱫᱚ ᱪᱮᱫᱟᱜ ᱮᱲᱮ ᱠᱟᱛᱷᱟ ᱢᱮᱱ ᱠᱟᱛᱮ ᱫᱚ ᱦᱟᱱᱟ ᱫᱩᱱᱤᱭᱟᱹ ᱛᱮᱢ ᱠᱩᱞ ᱠᱟᱹᱫᱤᱧᱟ? ᱪᱮᱫᱟᱜ ᱤᱧ ᱫᱚ ᱮᱲᱮ ᱠᱟᱛᱷᱟ ᱞᱟᱹᱭ ᱠᱟᱛᱮ ᱦᱟᱱᱟ ᱫᱩᱱᱤᱭᱟᱹ ᱛᱮᱢ ᱠᱩᱞ ᱠᱟᱹᱫᱤᱧᱟ? ᱡᱚᱠᱷᱚᱱ ᱫᱩᱠ ᱟᱨ ᱛᱟᱠᱞᱤᱯ ᱨᱤᱧ ᱯᱟᱲᱟᱣ ᱠᱟᱱ ᱛᱟᱦᱮᱱᱟ, ᱡᱚᱠᱷᱚᱱ ᱫᱩᱠ ᱟᱨ ᱠᱚᱥᱴᱚ ᱨᱤᱧ ᱯᱟᱲᱟᱣ ᱠᱟᱱ ᱛᱟᱦᱮᱱᱟ, ᱩᱱ ᱥᱚᱢᱚᱭ ᱜᱮ ᱟᱢ ᱤᱧ ᱥᱟᱶ ᱨᱮ ᱵᱟᱢ ᱛᱟᱦᱮᱸ ᱠᱟᱱᱟ, ᱪᱮᱫᱟᱜ ᱮᱢ ᱮᱲᱮ ᱠᱤᱫᱤᱧᱟ ᱱᱚᱝᱠᱟ ᱫᱚ?" ᱟᱫᱚ ᱵᱚᱭᱦᱟ ᱱᱚᱝᱠᱟᱭ ᱞᱟᱹᱭ ᱠᱮᱫ ᱠᱷᱟᱡ ᱪᱟᱸᱫᱚ ᱵᱚᱸᱜᱟ ᱢᱩᱞᱩᱡ ᱢᱟᱪᱷᱟᱭ ᱞᱟᱸᱫᱟ ᱠᱮᱫᱟ ᱟᱨᱮ ᱢᱮᱛᱟᱭ ᱠᱟᱱᱟ, "ᱵᱮᱴᱟ, ᱡᱚᱠᱷᱚᱱ ᱫᱩᱠ ᱟᱨ ᱛᱟᱠᱞᱤᱯ ᱨᱮᱢ ᱯᱟᱲᱟᱣ ᱠᱟᱱ ᱛᱟᱦᱮᱱᱟ ᱟᱢ, ᱡᱚᱠᱷᱚᱱ ᱫᱩᱠ ᱟᱨ ᱠᱚᱥᱴᱚ ᱦᱩᱭᱩᱜ ᱠᱟᱱ ᱛᱟᱢ ᱛᱟᱦᱮᱱᱟ ᱟᱢ, ᱩᱱ ᱥᱚᱢᱚᱭ ᱫᱚ ᱟᱢ ᱫᱚᱧ ᱥᱩᱛᱩᱜ ᱟᱠᱟᱫ ᱢᱮ ᱛᱟᱦᱮᱱᱟ, ᱚᱱᱟ ᱛᱮᱜᱮ ᱟᱢ ᱫᱚ ᱢᱤᱫ ᱡᱚᱲᱟ ᱡᱟᱸᱜᱟ ᱯᱟᱸᱡᱟ ᱜᱮᱢ ᱧᱮᱞ ᱧᱟᱢᱮᱫ ᱛᱟᱦᱮᱱᱟ᱾ ᱚᱱᱟᱛᱤᱧ ᱢᱮᱱᱟ ᱵᱚᱭᱦᱟ, ᱟᱢ ᱜᱮᱥᱮ ᱪᱟᱸᱫᱚ ᱵᱚᱸᱜᱟᱢ ᱦᱤᱲᱤᱧ ᱠᱮᱫᱮᱭᱟ, ᱟᱢ ᱜᱮᱥᱮ ᱪᱟᱸᱫᱚ ᱵᱚᱸᱜᱟ ᱵᱟᱢ ᱫᱤᱥᱟᱹᱭᱮᱫᱮ ᱠᱟᱱᱟ, ᱟᱢ ᱜᱮᱥᱮ ᱪᱟᱸᱫᱚ ᱵᱚᱸᱜᱟ ᱵᱟᱢ ᱩᱭᱦᱟᱹᱨᱮᱫᱮ ᱠᱟᱱᱟ᱾ ᱵᱚᱭᱦᱟ, ᱟᱢ ᱫᱚ ᱥᱟᱨᱟ ᱫᱤᱱᱮ ᱩᱭᱦᱟᱹᱨᱮᱫ ᱢᱮᱭᱟ, ᱵᱚᱭᱦᱟ, ᱟᱢ ᱫᱚ ᱥᱟᱨᱟ ᱫᱤᱱᱮ ᱫᱤᱥᱟᱹᱭᱮᱫ ᱢᱮᱭᱟ, ᱵᱚᱭᱦᱟ, ᱟᱢ ᱫᱚ ᱥᱟᱨᱟ ᱫᱤᱱ ᱟᱡ ᱥᱟᱶ ᱨᱮᱜᱮᱭ ᱫᱚᱦᱚ ᱟᱠᱟᱫ ᱢᱮᱭᱟ᱾" ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮ ᱢᱚᱱᱮ ᱨᱮ ᱛᱷᱚᱲᱟ ᱨᱟᱹᱥᱠᱟᱹᱢ ᱟᱹᱭᱠᱟᱹᱣᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱚ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾